ᱡᱚᱦᱟᱨ ᱜᱮ᱾ ᱥᱟᱱᱛᱟᱞᱤ ᱛᱷᱚᱴ ᱯᱷᱮᱥᱵᱩᱠ ᱯᱮᱡᱽ ᱟᱨ ᱤᱭᱩᱴᱤᱭᱩᱵ ᱪᱮᱱᱮᱞ ᱨᱮ ᱟᱯᱮ ᱥᱟᱱᱟᱢ ᱠᱚᱜᱮᱧ ᱥᱟᱹᱜᱩᱱ ᱫᱟᱨᱟᱢᱮᱫ ᱯᱮᱭᱟ᱾ ᱛᱤᱦᱤᱧ ᱫᱚ ᱴᱟᱨᱜᱮᱴ ᱦᱩᱭ ᱠᱟᱱᱟ ᱵᱟᱭ ᱨᱳᱰ ᱡᱷᱟᱲᱠᱷᱚᱸᱰ ᱴᱩᱨ, ᱚᱨᱛᱷᱟᱛ ᱰᱟᱦᱟᱨ ᱛᱮ, ᱨᱳᱰ ᱛᱮ ᱟᱨᱠᱤ, ᱵᱟᱭᱤᱠ ᱛᱮ, ᱵᱟᱭᱤᱠ ᱨᱟᱭᱰᱤᱝ ᱛᱮ ᱡᱷᱟᱲᱠᱷᱚᱸᱰ ᱫᱤᱥᱚᱢ ᱵᱤᱵᱷᱤᱱᱱᱚ ᱡᱟᱭᱜᱟ ᱫᱟᱬᱟᱱ ᱨᱮᱱᱟᱜ ᱥᱮ ᱧᱮᱞ ᱨᱮᱱᱟᱜ᱾ ᱟᱫᱚ ᱚᱱᱟ ᱢᱚᱱᱮ ᱠᱟᱛᱮ ᱜᱮ ᱚᱲᱟᱜ ᱠᱷᱚᱱ ᱩᱰᱩᱝ ᱦᱩᱭ ᱮᱱᱟ, ᱡᱟᱦᱟᱸ ᱫᱚ ᱵᱟᱝᱜᱟᱞ ᱥᱮᱫ ᱛᱮ ᱵᱚᱞᱚ ᱦᱩᱭᱩᱜᱼᱟ ᱡᱷᱟᱲᱠᱷᱚᱸᱰ, ᱱᱚᱛᱮ ᱨᱟᱢᱯᱩᱨᱦᱟᱴ, ᱱᱚᱞᱦᱟᱴᱤ ᱥᱮᱫ ᱞᱮᱠᱟᱛᱮ᱾ ᱟᱫᱚ ᱚᱱᱠᱟ ᱛᱮᱜᱮ ᱵᱟᱭ ᱨᱳᱰ ᱫᱮᱠᱷᱤ ᱯᱟᱠᱩᱲᱤᱭᱟᱹ ᱪᱟᱞᱟᱜ ᱰᱟᱦᱟᱨ ᱥᱮᱫ ᱞᱮᱠᱟᱛᱮ ᱚᱱᱠᱟᱛᱮ ᱪᱟᱞᱟᱜ ᱦᱩᱭᱩᱜᱼᱟ ᱦᱟᱸᱜ᱾ ᱰᱟᱦᱟᱨ ᱨᱮ ᱡᱟ ᱠᱤᱪᱷᱩ ᱧᱟᱢᱚᱜᱼᱟ, ᱚᱱᱟ ᱠᱚ ᱵᱤᱥᱞᱮᱥᱚᱱ ᱠᱟᱛᱮ ᱤᱧ ᱩᱫᱩᱜ ᱟᱯᱮ ᱛᱟᱵᱚᱱᱟ᱾ ᱟᱹᱞᱤᱧ ᱫᱚ ᱚᱞᱨᱮᱰᱤ ᱞᱤᱧ ᱵᱚᱞᱚ ᱟᱠᱟᱱᱟ, ᱱᱤᱛ ᱫᱚ ᱡᱷᱟᱲᱠᱷᱚᱸᱰ ᱨᱟᱡᱽᱡᱚ ᱠᱟᱱᱟ᱾ ᱟᱨ ᱱᱚᱰᱮ ᱡᱮᱴᱟ ᱥᱟᱢᱱᱮ ᱨᱮᱯᱮ ᱧᱮᱞ ᱧᱟᱢᱮᱫ ᱠᱟᱱ, ᱱᱤᱭᱟᱹ ᱫᱚ ᱦᱟᱸᱜ ᱯᱟᱠᱩᱲᱤᱭᱟᱹ ᱢᱤᱫᱴᱮᱱ ᱟᱹᱰᱤ ᱢᱟᱨᱟᱝ ᱱᱚᱰᱮ ᱦᱟᱴ ᱦᱚᱸ ᱠᱟᱱᱟ ᱥᱮ ᱵᱟᱡᱟᱨ ᱦᱚᱸ ᱠᱟᱱᱟ᱾ ᱟᱫᱚ ᱯᱟᱠᱩᱲᱤᱭᱟᱹ ᱦᱟᱸᱜ ᱱᱚᱜᱼᱚᱭ ᱠᱮᱵᱚᱞ ᱞᱤᱧ ᱵᱚᱞᱚᱜ ᱞᱟᱹᱜᱤᱫ᱾ ᱟᱨ ᱡᱚᱛᱚ ᱠᱷᱚᱡ ᱢᱟᱲᱟᱝ ᱨᱮ ᱢᱤᱫᱴᱮᱱ ᱠᱟᱛᱷᱟ, ᱡᱟᱹᱥᱛᱤ ᱠᱷᱚᱡ ᱡᱟᱹᱥᱛᱤ ᱱᱤᱭᱟᱹ ᱵᱷᱤᱰᱤᱭᱳ ᱥᱮᱭᱟᱨ ᱛᱟᱵᱚᱱ ᱯᱮ, ᱞᱟᱭᱤᱠ ᱛᱟᱵᱚᱱ ᱯᱮ ᱟᱨ ᱠᱚᱢᱮᱱᱴ ᱚᱵᱚᱥᱥᱳᱭ ᱠᱚᱢᱮᱱᱴ ᱛᱟᱵᱚᱱ ᱯᱮ᱾ ᱱᱤᱭᱟᱹ ᱵᱟᱭᱤᱠ ᱴᱩᱨ ᱪᱮᱫ ᱞᱮᱠᱟ ᱛᱟᱦᱮᱸ ᱠᱟᱱᱟ, ᱠᱟᱹᱴᱤᱡ ᱢᱟᱪᱷᱟ ᱢᱤᱫᱴᱮᱱ ᱵᱞᱚᱜᱤᱝ ᱵᱷᱤᱰᱤᱭᱳ᱾ ᱟᱫᱚ ᱡᱮᱴᱟᱧ ᱢᱮᱱᱮᱫ ᱠᱟᱱ ᱛᱟᱦᱮᱸᱱ, ᱱᱤᱭᱟᱹ ᱫᱚ ᱯᱟᱠᱩᱲᱤᱭᱟᱹ ᱠᱟᱱᱟ ᱦᱟᱸᱜ᱾ ᱟᱨ ᱱᱚᱝᱠᱟ ᱛᱮᱜᱮ ᱟᱹᱞᱤᱧᱟᱜ ᱜᱚᱱᱛᱚᱵᱵᱚ ᱥᱛᱷᱚᱞ ᱨᱤᱧ ᱪᱟᱞᱟᱜᱼᱟ᱾ ᱵᱟᱨ ᱦᱚᱲ ᱢᱮᱱᱟᱜ ᱞᱤᱧᱟ, ᱢᱤᱫᱴᱮᱱ ᱤᱧ ᱥᱟᱛᱮ ᱢᱤᱫᱴᱮᱱ ᱰᱨᱟᱭᱵᱷᱟᱨ ᱢᱮᱱᱟᱭ ᱠᱟᱫᱮᱭᱟ ᱵᱟᱭᱤᱠ ᱨᱮ, ᱤᱧ ᱫᱚ ᱛᱟᱭᱚᱢ ᱨᱤᱧ ᱵᱞᱚᱜᱤᱝ ᱮᱫᱟ᱾ ᱟᱫᱚ ᱱᱤᱭᱟᱹ ᱫᱚ ᱯᱟᱠᱩᱲᱤᱭᱟᱹ ᱠᱟᱱᱟ᱾ ᱱᱚᱰᱮ ᱟᱹᱰᱤ ᱱᱟᱯᱟᱭ ᱱᱟᱯᱟᱭ ᱯᱟᱹᱧᱪᱤ ᱥᱟᱹᱲᱤ, ᱫᱷᱩᱛᱤ, ᱟᱵᱚ ᱥᱟᱱᱛᱟᱲ ᱠᱚᱣᱟᱜ ᱡᱮᱢᱚᱱ ᱯᱟᱨᱠᱚᱢ ᱠᱚ, ᱢᱟᱹᱪᱤ ᱠᱚ, ᱚᱱᱟ ᱠᱚ, ᱚᱱᱠᱟ ᱥᱟᱱᱛᱟᱲ ᱠᱚᱣᱟᱜ ᱡᱮᱴᱟ ᱴᱨᱟᱰᱤᱥᱚᱱᱟᱞ ᱞᱟᱦᱟ ᱛᱮᱵᱚᱱ ᱵᱮᱵᱚᱦᱟᱨᱮᱫ ᱛᱟᱦᱮᱱ, ᱚᱱᱟ ᱠᱚ ᱡᱤᱱᱤᱥ ᱯᱟᱹᱛᱤ ᱱᱤᱛᱚᱜ ᱦᱚᱸ ᱱᱚᱰᱮ ᱠᱤᱱᱛᱩ ᱧᱟᱢᱚᱜ ᱜᱮᱭᱟ᱾ ᱱᱚᱜᱼᱚᱭ ᱴᱳᱴᱳ ᱠᱚᱯᱮ ᱧᱮᱞ ᱧᱟᱢ ᱮᱫᱟ, ᱤᱱᱟᱹ ᱠᱚ ᱯᱟᱨᱚᱢ ᱞᱮᱠᱷᱟᱡ ᱜᱮ ᱦᱟᱸᱜ ᱯᱟᱠᱩᱲᱤᱭᱟᱹ ᱵᱟᱡᱟᱨ ᱞᱤᱧ ᱵᱚᱞᱚᱜ ᱠᱟᱱᱟ᱾ ᱱᱚᱜᱼᱚᱭ ᱱᱤᱭᱟᱹ ᱫᱚ ᱯᱟᱠᱩᱲᱤᱭᱟᱹ ᱠᱟᱱᱟ᱾ ᱱᱚᱜᱼᱚᱭ ᱦᱟᱱᱛᱮ ᱡᱚᱡᱚᱢ ᱥᱮᱫ ᱡᱮᱴᱟ ᱪᱟᱞᱟᱣ ᱮᱱ, ᱚᱱᱟ ᱫᱚ ᱯᱟᱠᱩᱲᱤᱭᱟᱹ ᱵᱟᱡᱟᱨ ᱥᱮᱫ ᱵᱚᱞᱚᱭᱮᱱᱟ᱾ ᱟᱹᱞᱤᱧ ᱫᱚ ᱦᱟᱸᱜ ᱞᱮᱸᱜᱟ ᱥᱮᱫ ᱛᱮᱞᱤᱧ ᱪᱟᱞᱟᱜᱼᱟ᱾ ᱟᱫᱚ ᱚᱱᱟ ᱵᱟᱡᱟᱨ ᱨᱮᱱᱟᱜ ᱤᱭᱟᱹ ᱦᱚᱸ ᱛᱚᱵᱮᱧ ᱩᱫᱩᱜ ᱟᱯᱮ, ᱦᱚᱸ ᱯᱮ ᱧᱮᱞᱮᱫ ᱠᱚᱣᱟ ᱥᱟᱭᱤᱰ ᱨᱮ ᱦᱟᱴ ᱵᱟᱹᱭᱥᱟᱹᱣ ᱠᱟᱱᱟ ᱛᱮᱦᱮᱧ ᱫᱚ᱾ ᱟᱨ ᱱᱚᱰᱮ ᱯᱟᱨᱣᱟ ᱠᱚᱠᱚ ᱠᱷᱟᱧᱪᱟ ᱨᱮᱠᱚ ᱟᱹᱠᱷᱨᱤᱧᱮᱫ ᱠᱚᱣᱟ, ᱩᱱᱠᱩ ᱠᱚ ᱫᱩᱲᱩᱵ ᱵᱟᱲᱟ ᱠᱟᱱᱟ ᱥᱟᱭᱤᱰ ᱛᱮ᱾ ᱟᱨ ᱟᱹᱞᱤᱧ ᱫᱚ ᱚᱱᱟ ᱥᱟᱭᱤᱰ ᱛᱮᱜᱮ ᱞᱤᱧ ᱩᱰᱩᱠᱱᱟ᱾ ᱟᱨ ᱢᱤᱫᱴᱮᱱ ᱠᱟᱛᱷᱟ ᱡᱮᱴᱟ ᱵᱟᱝ ᱢᱮᱱ ᱞᱮᱠᱷᱟᱡ ᱜᱮ ᱵᱟᱝ ᱜᱟᱱᱚᱜᱼᱟ, ᱚᱱᱟ ᱫᱚ ᱦᱩᱭᱩᱜ ᱠᱟᱱᱟ ᱡᱮ ᱮᱴᱟᱜ ᱮᱴᱟᱜ ᱨᱟᱡᱽᱡᱚ ᱠᱚᱨᱮ ᱡᱮᱢᱚᱱ ᱱᱚᱜᱼᱚᱭ ᱱᱮᱛᱟᱨ ᱥᱚᱢᱚᱭ, ᱱᱤᱭᱟᱹ ᱜᱚᱨᱚᱢ ᱠᱟᱞ ᱨᱮ, ᱱᱤᱭᱟᱹ ᱥᱮ ᱪᱟᱹᱛ ᱵᱟᱹᱭᱥᱟᱹᱠᱷ, ᱪᱟᱹᱛ ᱵᱟᱹᱭᱥᱟᱹᱠᱷ ᱡᱩᱥᱴᱤ ᱢᱟᱥ ᱨᱮᱦᱚᱸ ᱪᱟᱥᱵᱟᱥ ᱛᱟᱦᱮᱱᱟ, ᱢᱮᱱᱠᱷᱟᱱ ᱡᱷᱟᱲᱠᱷᱚᱸᱰ ᱫᱤᱥᱚᱢ ᱨᱮᱫᱚ ᱱᱚᱜᱼᱚ ᱱᱤᱭᱟᱹ ᱢᱤᱫᱴᱮᱱ ᱯᱨᱚᱵᱞᱮᱢ ᱧᱮᱞᱚᱜ ᱠᱟᱱᱟ ᱡᱮ ᱡᱷᱟᱲᱠᱷᱚᱸᱰ ᱫᱤᱥᱚᱢ, ᱡᱷᱟᱲᱠᱷᱚᱸᱰ ᱯᱚᱱᱚᱛ ᱨᱮᱱᱟᱜ ᱩᱱᱟᱹᱜ ᱜᱟᱱ ᱡᱟᱭᱜᱟ ᱞᱤᱧ ᱫᱟᱬᱟ ᱠᱮᱫᱟ, ᱠᱤᱱᱛᱩ ᱚᱠᱟ ᱨᱮᱦᱚᱸ ᱥᱮᱨᱚᱠᱚᱢ ᱪᱟᱥ ᱵᱟᱹᱱᱩᱜᱼᱟ, ᱟᱹᱰᱤ ᱠᱚᱢ ᱡᱟᱭᱜᱟ ᱨᱮᱜᱮ ᱪᱟᱥ ᱦᱮᱱᱟᱜ ᱟᱠᱟᱫᱟ᱾ ᱥᱩᱛᱚᱨᱟᱝ ᱨᱩᱡᱤ ᱨᱳᱡᱽᱜᱟᱨ ᱨᱮᱱᱟᱜ ᱟᱹᱰᱤ ᱢᱟᱨᱟᱝ ᱢᱤᱫᱴᱮᱱ ᱟᱠᱟᱞ ᱞᱮᱠᱟ ᱦᱚᱸᱜᱼᱚᱭ ᱱᱤᱛᱚᱜ ᱥᱚᱢᱚᱭ ᱫᱚ᱾ ᱮᱱ ᱨᱮᱦᱚᱸ ᱡᱟᱦᱟᱸ ᱞᱮᱠᱟᱛᱮ ᱟᱵᱚ ᱥᱟᱱᱛᱟᱲ ᱦᱚᱯᱚᱱ ᱱᱤᱭᱟᱹ ᱡᱟᱭᱜᱟ ᱨᱮ, ᱱᱤᱭᱟᱹ ᱡᱷᱟᱲᱠᱷᱚᱸᱰ ᱫᱤᱥᱚᱢ ᱨᱮ ᱠᱚ ᱛᱟᱦᱮᱱ ᱠᱟᱱᱟ, ᱵᱟᱧᱪᱟᱜ ᱠᱟᱱᱟ, ᱟᱹᱛᱩ ᱫᱤᱥᱚᱢ ᱠᱟᱱ ᱛᱟᱵᱚᱱᱟ, ᱢᱮᱱᱠᱷᱟᱱ ᱟᱹᱰᱤ ᱢᱚᱡᱽ ᱢᱤᱫᱴᱮᱱ ᱫᱨᱤᱥᱥᱚ, ᱢᱟᱱᱮ ᱮᱴᱟᱜ ᱨᱟᱡᱽᱡᱚ ᱠᱚᱨᱮ ᱡᱮᱢᱚᱱ ᱯᱚᱞᱩᱥᱚᱱ ᱰᱷᱮᱨ ᱦᱮᱱᱟᱜ ᱟᱠᱟᱫᱟ, ᱚᱱᱠᱟ ᱫᱚ ᱦᱟᱸᱜ ᱱᱤᱭᱟᱹ ᱱᱟᱠᱷᱟ ᱫᱚ ᱡᱷᱟᱲᱠᱷᱚᱸᱰ ᱨᱮᱱᱟᱜ ᱵᱟᱹᱱᱩᱜ ᱟᱠᱟᱫᱟ᱾ ᱡᱟᱦᱟᱸ ᱫᱚ ᱴᱟᱴᱟ ᱡᱟᱢᱥᱮᱫᱽᱯᱩᱨ, ᱚᱱᱟ ᱱᱟᱠᱷᱟ ᱫᱚ ᱦᱮᱱᱟᱜ ᱟᱠᱟᱫ ᱜᱮᱭᱟ, ᱚᱱᱟ ᱱᱟᱠᱷᱟ ᱫᱚ ᱤᱱᱰᱟᱥᱴᱨᱤ ᱦᱮᱱᱟᱜ ᱟᱠᱟᱫᱟ᱾ ᱟᱨ ᱱᱤᱭᱟᱹ ᱱᱟᱠᱷᱟ ᱦᱚᱸ ᱛᱷᱚᱲᱟ ᱦᱟᱱᱛᱮ ᱧᱚᱜ ᱨᱮᱫᱚ ᱠᱷᱟᱫᱟᱱ ᱠᱚ ᱦᱮᱱᱟᱜ ᱟᱠᱟᱫᱟ, ᱚᱱᱟ ᱫᱷᱩᱲᱤ ᱠᱚ ᱦᱮᱱᱟᱜ ᱟᱠᱟᱫᱟ, ᱚᱱᱟ ᱠᱚᱨᱮ ᱫᱚ ᱟᱵᱟᱨ ᱯᱚᱞᱩᱥᱚᱱ ᱜᱮᱭᱟ᱾ ᱢᱮᱱᱠᱷᱟᱱ ᱱᱤᱭᱟᱹ ᱴᱚᱴᱷᱟ ᱫᱚ ᱟᱹᱰᱤ ᱱᱟᱯᱟᱭ ᱜᱮᱭᱟ᱾ ᱟᱫᱚ ᱚᱵᱚᱥᱥᱳᱭ ᱵᱷᱤᱰᱤᱭᱳ ᱨᱮ ᱠᱚᱢᱮᱱᱴ ᱛᱟᱵᱚᱱ ᱯᱮ, ᱥᱮᱭᱟᱨ ᱛᱟᱵᱚᱱ ᱯᱮ, ᱪᱮᱫ ᱞᱮᱠᱟ ᱯᱮ ᱧᱮᱞ ᱮᱫᱟ ᱫᱨᱤᱥᱥᱚ᱾ ᱟᱹᱞᱤᱧ ᱵᱟᱨ ᱦᱚᱲ ᱞᱤᱧ ᱪᱟᱞᱟᱜ ᱠᱟᱱᱟ, ᱟᱨ ᱞᱟᱭᱤᱠ ᱛᱟᱵᱚᱱ ᱯᱮ, ᱥᱮᱭᱟᱨ ᱛᱟᱵᱚᱱ ᱯᱮ᱾ ᱟᱨ ᱢᱤᱫᱴᱮᱱ ᱡᱤᱱᱤᱥᱤᱧ ᱧᱮᱞ ᱠᱮᱫᱟ, ᱰᱟᱦᱟᱨ ᱨᱮ ᱵᱤᱵᱷᱤᱱᱱᱚ ᱡᱟᱭᱜᱟ ᱨᱮᱧ ᱧᱮᱞᱮᱫ ᱠᱚᱣᱟ, ᱛᱤᱨᱞᱟᱹ ᱦᱚᱯᱚᱱ ᱠᱚ ᱰᱟᱦᱟᱨ ᱨᱮᱠᱚ ᱛᱤᱸᱜᱩ ᱵᱟᱲᱟ ᱠᱚᱜ ᱠᱟᱱᱟ ᱴᱷᱮᱸᱜᱟ ᱞᱤᱭᱮ, ᱟᱨ ᱴᱷᱮᱸᱜᱟ ᱠᱚ ᱮᱥᱮᱫ ᱠᱟᱜ ᱠᱟᱱᱟ᱾ ᱩᱱᱠᱩ ᱫᱚ ᱠᱟᱞᱮᱠᱥᱚᱱ ᱫᱟᱠᱚ, ᱦᱚᱭᱛᱳ ᱯᱚᱭᱥᱟ ᱴᱚᱭᱥᱟ ᱜᱮ ᱦᱩᱭ ᱫᱟᱲᱮᱭᱟᱜᱼᱟ᱾ ᱚᱱᱟ ᱜᱟᱹᱰᱤ ᱠᱚ ᱡᱮᱴᱟ ᱪᱟᱞᱟᱜ ᱠᱟᱱ, ᱦᱤᱥᱟᱨ ᱠᱷᱟᱫᱟᱱ ᱨᱮᱱᱟᱜ ᱫᱷᱤᱨᱤ ᱠᱚ ᱨᱮᱱᱟᱜ ᱥᱮ ᱚᱱᱮ ᱵᱤᱵᱷᱤᱱᱱᱚ ᱠᱟᱹᱨᱠᱷᱟᱱᱟ ᱨᱮᱱᱟᱜ, ᱚᱱᱟ ᱠᱚ ᱠᱷᱚᱡ ᱛᱷᱚᱲᱟ ᱛᱷᱚᱲᱟ ᱠᱚ ᱠᱟᱞᱮᱠᱥᱚᱱ ᱮᱫᱟ, ᱠᱟᱨᱚᱱ ᱱᱚᱸᱰᱮ ᱫᱚ ᱨᱩᱡᱤ ᱨᱳᱡᱽᱜᱟᱨ ᱨᱮᱱᱟᱜ ᱫᱚ ᱟᱹᱰᱤ ᱢᱩᱥᱠᱤᱞ ᱜᱮᱭᱟ᱾ ᱟᱫᱚ ᱚᱱᱟ ᱠᱚ ᱠᱷᱟᱱ ᱛᱮ ᱟᱵᱟᱨ ᱢᱟᱡᱷᱮ ᱢᱟᱡᱷᱮ ᱱᱤᱭᱟᱹ ᱦᱚᱸᱠᱚ ᱧᱮᱞ ᱧᱟᱢᱚᱜ ᱠᱟᱱᱟ ᱡᱮ ᱟᱵᱚ ᱛᱤᱨᱞᱟᱹ ᱦᱚᱯᱚᱱ ᱰᱟᱦᱟᱨ ᱟᱲᱮ ᱨᱮ ᱫᱩᱲᱩᱵ ᱠᱟᱛᱮ ᱦᱟᱺᱰᱤ ᱦᱚᱸᱠᱚ ᱟᱹᱠᱷᱨᱤᱧ ᱮᱫᱟ᱾ ᱢᱮᱱᱠᱷᱟᱱ ᱵᱤᱦᱟᱨ ᱨᱮᱫᱚ ᱡᱩᱫᱤᱭᱳ ᱢᱟᱱᱮ ᱟᱹᱠᱷᱨᱤᱧ ᱢᱟᱱᱟ ᱜᱮᱭᱟ ᱥᱮ ᱤᱞᱤᱜᱟᱞ ᱜᱮᱭᱟ, ᱠᱤᱱᱛᱩ ᱡᱷᱟᱲᱠᱷᱚᱸᱰ ᱨᱮᱫᱚ ᱚᱱᱟ ᱫᱚ ᱠᱳᱱᱳ ᱵᱟᱫᱷᱟ ᱱᱤଷᱮᱫᱷ ᱫᱚ ᱵᱟᱹᱱᱩᱜ ᱟᱠᱟᱫᱟ᱾ ᱟᱫᱚ ᱡᱚᱛᱚ ᱨᱚᱠᱚᱢ ᱦᱟᱺᱰᱤ ᱜᱮᱠᱚ ᱟᱹᱠᱷᱨᱤᱧ ᱮᱫᱟ, ᱦᱟᱺᱰᱤ ᱯᱟᱹᱣᱨᱟᱹ, ᱚᱱᱟ ᱛᱮᱜᱮ ᱨᱩᱡᱤ ᱨᱳᱡᱽᱜᱟᱨ ᱪᱟᱞᱟᱜ ᱠᱟᱱ ᱛᱟᱠᱚᱣᱟ ᱟᱨᱠᱤ᱾ ᱟᱨ ᱟᱹᱰᱤ ᱨᱮᱸᱜᱮᱡ ᱱᱟᱪᱟᱨ ᱦᱚᱲ ᱦᱮᱱᱟᱜ ᱵᱚᱱᱟ ᱛᱚ, ᱱᱤᱭᱟᱹ ᱥᱚᱢᱚᱭ ᱫᱚ ᱠᱳᱱᱳ ᱪᱟᱥᱵᱟᱥ ᱵᱟᱹᱱᱩᱜᱼᱟ, ᱢᱤᱫ ᱫᱷᱟᱣ ᱪᱟᱥ ᱨᱮ ᱡᱟ ᱪᱟᱥ ᱠᱮᱫᱟᱢ᱾ ᱟᱨ ᱢᱮᱱᱠᱷᱟᱱ ᱫᱨᱤᱥᱥᱚ ᱟᱹᱰᱤ ᱱᱟᱯᱟᱭ ᱜᱮᱭᱟ ᱦᱟᱸᱜ᱾ ᱟᱫᱚ ᱱᱤᱛᱚᱜ ᱫᱚ ᱥᱟᱢᱱᱮ ᱨᱮ ᱦᱟᱸᱜ ᱯᱮ ᱧᱮᱞ ᱧᱟᱢ ᱮᱫᱟ, ᱚᱱᱟ ᱫᱚ ᱦᱟᱸᱜ ᱢᱤᱫᱴᱮᱱ ᱵᱩᱨᱩ ᱠᱟᱱᱟ, ᱡᱟᱦᱟᱸ ᱵᱩᱨᱩ ᱫᱚ ᱠᱟᱠᱥᱟ ᱵᱩᱨᱩ ᱠᱚ ᱢᱮᱛᱟᱜᱼᱟ᱾ ᱟᱨ ᱚᱱᱟ ᱥᱚᱝᱞᱚᱜᱽᱱᱚ ᱜᱮᱞᱤᱧ ᱦᱮᱡ ᱛᱤᱭᱳᱜ ᱠᱟᱱᱟ᱾ ᱠᱟᱠᱥᱟ ᱵᱩᱨᱩ ᱨᱮᱱᱟᱜ ᱫᱨᱤᱥᱥᱚ ᱢᱟ ᱱᱟᱯᱟᱭ ᱛᱮ ᱦᱟᱸᱜ ᱤᱧ ᱩᱫᱩᱜ ᱟᱯᱮ ᱛᱟᱵᱚᱱ ᱜᱮ᱾ ᱠᱤᱱᱛᱩ ᱪᱟᱨᱤᱫᱤᱠᱮ ᱫᱨᱤᱥᱥᱚ ᱟᱹᱰᱤ ᱱᱟᱯᱟᱭ ᱜᱮᱭᱟ᱾ ᱠᱷᱮᱛ ᱦᱚᱸ ᱵᱟᱝ ᱢᱩᱨᱩ ᱠᱟᱱᱟ, ᱵᱟᱝ ᱢᱚᱨᱩᱵᱷᱩᱢᱤ ᱠᱟᱱᱟ, ᱜᱷᱟᱥ ᱠᱚᱫᱚ ᱦᱮᱱᱟᱜ ᱜᱮᱭᱟ᱾ ᱜᱟᱹᱭ ᱰᱟᱝᱨᱟ ᱟᱹᱛᱤᱧ ᱞᱮᱠᱟ ᱵᱮᱥ ᱢᱟᱡᱷᱮ ᱢᱟᱡᱷᱮ ᱦᱚᱭᱛᱳᱭ ᱫᱟᱜ ᱮᱫᱟ, ᱟᱨ ᱤᱱᱟᱹ ᱫᱟᱜ ᱛᱮ ᱜᱷᱟᱥ ᱠᱚᱫᱚ ᱵᱮᱥ ᱡᱟᱱᱟᱢ ᱠᱟᱱ ᱜᱮᱭᱟ᱾ ᱟᱨ ᱱᱤᱭᱟᱹ ᱯᱚᱨ ᱜᱮ ᱦᱟᱸᱜ ᱡᱩᱥᱴᱤ ᱟᱥᱟᱲ ᱢᱟᱥ ᱛᱤᱭᱳᱜ ᱞᱮᱱᱠᱷᱟᱱ ᱜᱟᱹᱪᱷᱤ ᱠᱚᱦᱚᱸ ᱠᱚ ᱟᱯᱷᱚᱨ ᱜᱮᱭᱟ᱾ ᱢᱮᱱᱠᱷᱟᱱ ᱱᱤᱛᱚᱜ ᱫᱚ ᱟᱯᱟᱛᱚᱛᱚ ᱠᱳᱱᱳ ᱪᱟᱥ ᱵᱟᱹᱱᱩᱜᱼᱟ, ᱜᱟᱹᱭ ᱰᱟᱝᱨᱟ ᱠᱚᱦᱚᱸ ᱟᱲᱟᱜ ᱜᱤᱰᱤ ᱜᱮ ᱦᱮᱱᱟᱜ ᱠᱚᱣᱟ᱾ ᱯᱷᱚᱥᱚᱞ ᱵᱟᱹᱱᱩᱜ ᱛᱮ ᱟᱲᱟᱜ ᱜᱤᱰᱤ ᱜᱮ ᱦᱮᱱᱟᱜ ᱠᱚᱣᱟ, ᱠᱟᱨᱚᱱ ᱡᱟᱦᱟᱱᱟᱜ ᱠᱚ ᱡᱚᱢᱟ ᱥᱮ ᱠᱚ ᱠᱷᱚᱛᱤᱭᱟ᱾ ᱠᱤᱱᱛᱩ ᱢᱟᱡᱷᱮ ᱢᱟᱡᱷᱮ ᱵᱮᱛᱤᱠᱨᱚᱢ ᱧᱮᱞᱚᱜ ᱠᱟᱱᱟ ᱚᱱᱠᱟᱱ ᱡᱟᱭᱜᱟ ᱨᱮ, ᱡᱟᱦᱟᱸ ᱫᱚ ᱟᱠᱚ ᱛᱮ ᱱᱤᱡᱮᱨ ᱩᱫᱽᱫᱳᱜᱽ ᱛᱮ ᱠᱤᱪᱷᱩ ᱠᱚᱸᱰᱷᱟ ᱠᱚᱦᱚᱸ ᱠᱚ ᱪᱟᱥ ᱠᱟᱫᱟ, ᱡᱟᱦᱟᱸ ᱫᱚ ᱦᱟᱹᱴᱤᱭᱟᱹ ᱠᱚᱨᱮ ᱠᱚ ᱤᱫᱤᱭᱟ᱾ ᱚᱱᱮ ᱢᱤᱫᱴᱮᱱ ᱱᱟᱯᱟᱭ ᱢᱤᱫᱴᱮᱱ ᱫᱨᱤᱥᱥᱚ ᱧᱮᱞ ᱧᱟᱢᱚᱜᱚᱜ ᱠᱟᱱᱟ ᱟᱨᱠᱤ᱾ ᱟᱨ ᱢᱤᱫᱴᱮᱱ ᱡᱤᱱᱤᱥ, ᱮᱴᱟᱜ ᱮᱴᱟᱜ ᱥᱴᱮᱴ ᱠᱷᱚᱡ ᱥᱮ ᱨᱟᱡᱽᱡᱚ ᱠᱷᱚᱡ ᱡᱷᱟᱲᱠᱷᱚᱸᱰ ᱨᱮᱫᱚ ᱛᱷᱚᱲᱟ ᱥᱟᱺᱜᱤᱧ ᱥᱟᱺᱜᱤᱧ ᱨᱮ ᱟᱛᱳ ᱴᱚᱞᱟ ᱦᱮᱱᱟᱜ ᱠᱟᱫᱟ᱾ ᱢᱟᱱᱮ ᱚᱱᱟ ᱟᱛᱳ ᱥᱮ ᱡᱟᱦᱟᱸ ᱠᱚ ᱢᱮᱛᱟᱜ ᱠᱟᱱᱟ ᱜᱨᱟᱢ, ᱚᱱᱟ ᱫᱚ ᱦᱟᱸᱜ ᱟᱹᱰᱤ ᱜᱷᱚᱱᱚ ᱜᱷᱚᱱᱚ ᱫᱚ ᱵᱟᱹᱱᱩᱜ ᱠᱟᱫᱟ ᱮᱴᱟᱜ ᱮᱴᱟᱜ ᱨᱟᱡᱽᱡᱚ ᱠᱚᱨᱮ ᱞᱮᱠᱟ ᱫᱚ᱾ ᱱᱤᱭᱟᱹ ᱨᱟᱡᱽᱡᱚ ᱨᱮᱫᱚ ᱟᱹᱰᱤ ᱯᱟᱛᱞᱟ ᱜᱮᱭᱟ, ᱟᱹᱰᱤ ᱜᱷᱚᱱᱚ ᱵᱚᱥᱚᱛᱤ ᱫᱚ ᱵᱟᱝ ᱠᱟᱱᱟ᱾ ᱥᱩᱛᱚᱨᱟᱝ ᱮᱴᱟᱜ ᱮᱴᱟᱜ ᱨᱟᱡᱽᱡᱚ ᱨᱮ ᱡᱮᱢᱚᱱ ᱚᱲᱟᱜ ᱞᱟᱹᱜᱤᱫ ᱡᱟᱭᱜᱟ ᱵᱟᱝ ᱠᱩᱞᱟᱹᱜ ᱛᱟᱠᱚᱣᱟ, ᱢᱮᱱᱠᱷᱟᱱ ᱡᱷᱟᱲᱠᱷᱚᱸᱰ ᱫᱤᱥᱚᱢ ᱨᱮᱫᱚ ᱚᱲᱟᱜ ᱞᱟᱹᱜᱤᱫ ᱫᱚ ᱚᱰᱷᱮᱞ ᱡᱟᱭᱜᱟ, ᱢᱮᱱᱠᱷᱟᱱ ᱧᱩᱭ ᱫᱟᱜ ᱨᱮᱱᱟᱜ ᱫᱚ ᱠᱳᱱᱳ ᱵᱮᱵᱚᱥᱛᱷᱟ ᱵᱟᱹᱱᱩᱜᱼᱟ᱾ ᱱᱚᱜᱼᱚᱭ ᱱᱮᱛᱟᱨ ᱫᱤᱱ ᱡᱩᱫᱤ ᱵᱟᱭ ᱪᱟᱱᱥ ᱫᱟᱜ ᱪᱮᱛᱟᱱ ᱢᱮᱭᱟ ᱥᱮ ᱴᱟᱺᱰᱤ ᱛᱮ ᱨᱟᱪᱟ ᱛᱮ ᱠᱚ, ᱚᱱᱟ ᱠᱚ ᱨᱮᱱᱟᱜ ᱫᱟᱜ ᱫᱚ ᱮᱠᱫᱚᱢ ᱟᱹᱰᱤ ᱢᱩᱥᱠᱤᱞ ᱜᱮᱭᱟ᱾ ᱟᱹᱰᱤ ᱡᱷᱟᱹᱞ ᱨᱮ, ᱛᱤᱱᱟᱹᱜ ᱡᱷᱟᱹᱞ ᱨᱮ ᱪᱚᱝ ᱧᱟᱢᱚᱜ, ᱚᱱᱟᱜᱮ ᱟᱹᱰᱤ ᱢᱩᱥᱠᱤᱞ᱾ ᱱᱚᱜᱼᱚ ᱱᱤᱭᱟᱹ ᱫᱚ ᱦᱟᱸᱜ ᱠᱟᱠᱥᱟ ᱵᱩᱨᱩ ᱠᱟᱱᱟ᱾ ᱟᱫᱚ ᱮᱴᱟᱜ ᱫᱤᱱ ᱠᱚᱨᱮ ᱫᱚ ᱦᱟᱸᱜ ᱟᱹᱰᱤ ᱠᱟᱡᱟᱠ ᱫᱟᱨᱮ ᱱᱟᱹᱲᱤ ᱠᱚ ᱛᱟᱦᱮᱱ ᱛᱮ ᱦᱟᱹᱨᱭᱟᱹᱲ ᱜᱮ ᱧᱮᱞᱚᱜᱼᱟ᱾ ᱟᱫᱚ ᱱᱤᱛᱚᱜ ᱫᱚ ᱡᱮᱦᱮᱛᱩ ᱠᱷᱚᱨᱟ ᱫᱤᱱ ᱠᱟᱱᱟ, ᱚᱱᱟ ᱤᱭᱟᱹᱛᱮ ᱫᱟᱨᱮ ᱱᱟᱹᱲᱤ ᱠᱚᱦᱚᱸ ᱛᱷᱚᱲᱟ ᱨᱚᱦᱚᱲ ᱪᱟᱵᱟ ᱟᱠᱟᱱᱟ᱾ ᱢᱤᱫ ᱵᱟᱨ ᱪᱤᱨᱚ ᱦᱚᱨᱤᱛ ᱡᱮᱴᱟ ᱥᱟᱨᱟᱫᱤᱱ ᱥᱮ ᱥᱟᱨᱟ ᱵᱚᱪᱷᱚᱨ ᱡᱮᱴᱟ ᱥᱟᱠᱟᱢ ᱠᱚ ᱛᱟᱦᱮᱱ, ᱚᱱᱟ ᱠᱚ ᱫᱟᱨᱮ ᱨᱮᱱᱟᱜ ᱜᱮ ᱥᱟᱠᱟᱢ ᱦᱮᱱᱟᱜ ᱟᱠᱟᱫᱟ, ᱵᱟᱫ ᱵᱟᱹᱠᱤ ᱨᱮᱱᱟᱜ ᱫᱚ ᱦᱟᱸᱜ ᱥᱟᱠᱟᱢ ᱵᱟᱝ ᱧᱮᱞᱚᱜᱚᱜ ᱠᱟᱱᱟ᱾ ᱟᱨ ᱢᱤᱫᱴᱮᱱ ᱡᱤᱱᱤᱥ ᱯᱮ ᱧᱮᱞ ᱧᱟᱢᱮᱫ ᱛᱟᱵᱚᱱᱟ, ᱰᱟᱦᱟᱨ ᱟᱲᱮ ᱟᱲᱮ ᱛᱮ ᱢᱚᱡᱽ ᱜᱮ ᱫᱟᱨᱮ ᱠᱚ ᱨᱚᱦᱚᱭ ᱠᱟᱫᱟ᱾ ᱱᱤᱭᱟᱹ ᱠᱚ ᱫᱟᱨᱮ ᱞᱮᱱᱠᱷᱟᱡ ᱦᱚᱸ ᱟᱨᱦᱚᱸ ᱟᱹᱰᱤ ᱱᱟᱯᱟᱭ ᱧᱮᱞᱚᱜᱚᱜᱼᱟ᱾ ᱟᱨ ᱢᱟᱡᱷᱮ ᱢᱟᱡᱷᱮ ᱚᱱᱠᱟ ᱚᱲᱟᱜ ᱧᱮᱞᱚᱜ ᱠᱟᱱᱟ᱾ ᱟᱨ ᱛᱟᱪᱷᱟᱲᱟ ᱠᱳᱱᱳ ᱥᱩᱨ ᱥᱩᱯᱩᱨ ᱨᱮ ᱚᱲᱟᱜ ᱵᱟᱹᱱᱩᱜᱼᱟ᱾ ᱱᱤᱭᱟᱹ ᱫᱚ ᱠᱟᱠᱥᱟ ᱵᱩᱨᱩ ᱠᱟᱱᱟ᱾ ᱟᱹᱰᱤ ᱫᱚ ᱵᱟᱝ ᱩᱥᱩᱞᱟ, ᱢᱮᱱᱠᱷᱟᱱ ᱟᱹᱰᱤ ᱱᱟᱯᱟᱭ ᱢᱤᱫᱴᱮᱱ ᱵᱩᱨᱩ᱾ ᱠᱳᱱᱳ ᱴᱩᱨᱤᱥᱴ ᱠᱚᱫᱚ ᱵᱟᱠᱚ ᱦᱤᱡᱩᱜᱼᱟ ᱦᱟᱸᱜ ᱱᱤᱭᱟᱹ ᱠᱚ ᱵᱩᱨᱩ ᱨᱮᱫᱚ, ᱢᱮᱱᱠᱷᱟᱱ ᱵᱩᱨᱩ ᱠᱟᱱᱟ, ᱱᱟᱯᱟᱭ ᱢᱤᱫᱴᱮᱱ ᱫᱨᱤᱥᱥᱚ ᱧᱮᱞ ᱞᱟᱹᱜᱤᱫ ᱫᱚ ᱦᱮᱡ ᱫᱚᱵᱚᱱ ᱦᱮᱡ ᱫᱟᱲᱮᱭᱟᱜ ᱜᱮᱭᱟ᱾ ᱥᱮ ᱡᱟᱦᱟᱸᱭ ᱠᱚ ᱦᱟᱸᱜ ᱱᱚᱜᱼᱚ ᱱᱚᱝᱠᱟ ᱵᱷᱨᱚᱢᱚᱱ ᱨᱮ ᱟᱹᱰᱤ ᱠᱟᱡᱟᱠ ᱨᱟᱹᱥᱠᱟᱹ ᱦᱮᱱᱟᱜ ᱛᱟᱠᱚᱣᱟ, ᱚᱱᱠᱟᱱ ᱠᱚ ᱦᱚᱲ ᱞᱟᱹᱜᱤᱫ ᱫᱚ ᱢᱚᱱᱳᱨᱚᱢ ᱢᱤᱫᱴᱮᱱ ᱡᱟᱭᱜᱟ ᱠᱟᱱᱟ᱾ ᱱᱚᱰᱮ ᱠᱳᱱᱳ ᱰᱤᱥᱴᱟᱨᱵᱮᱱᱥ ᱵᱟᱹᱱᱩᱜᱼᱟ᱾ ᱮᱠᱞᱟ ᱮᱠᱞᱟ ᱦᱤᱡᱩᱜ ᱡᱩᱫᱤᱭᱳ ᱱᱟᱯᱟᱭ, ᱟᱭᱢᱟ ᱦᱚᱲ ᱜᱮ ᱵᱟᱠᱚ ᱵᱩᱡᱷᱟᱹᱣᱟ, ᱡᱟᱦᱟᱸ ᱴᱷᱮᱡ ᱵᱷᱤᱲ ᱵᱷᱟᱲ ᱚᱱᱠᱟᱱ ᱡᱟᱭᱜᱟ ᱨᱮᱜᱮ ᱠᱚ ᱪᱟᱞᱟᱜᱼᱟ, ᱢᱮᱱᱠᱷᱟᱱ ᱱᱤᱭᱟᱹ ᱠᱚ ᱡᱟᱭᱜᱟ ᱨᱮᱫᱚ ᱟᱹᱰᱤ ᱱᱤᱨᱤᱵᱤᱞᱤ ᱜᱮᱭᱟ᱾ ᱟᱨᱦᱚᱸ ᱵᱤᱥᱮᱥ ᱠᱟᱭᱛᱮ ᱱᱚᱜᱼᱚᱭ ᱦᱟᱸᱜ ᱠᱤᱪᱷᱩ ᱫᱤᱱ ᱛᱟᱭᱚᱢ ᱡᱩᱫᱤ ᱫᱟᱜ ᱡᱟᱹᱲᱤᱭᱟ ᱛᱷᱚᱲᱟ ᱛᱷᱚᱲᱤ, ᱛᱟᱦᱚᱞᱮ ᱫᱚ ᱟᱹᱰᱤ ᱢᱚᱡᱽ ᱥᱟᱠᱟᱢ ᱠᱚ ᱧᱮᱞᱚᱜᱚᱜᱼᱟ, ᱫᱟᱨᱮ ᱱᱟᱹᱲᱤ ᱠᱚ ᱢᱚᱡᱽ ᱜᱮ ᱧᱮᱞᱚᱜᱼᱟ᱾ ᱵᱮᱠᱜᱨᱟᱣᱩᱱᱰ ᱨᱮᱱᱟᱜ ᱥᱟᱣᱩᱱᱰ ᱫᱚ ᱦᱟᱸᱜ ᱤᱧ ᱵᱚᱱᱫᱚ ᱠᱟᱫᱟ, ᱠᱟᱨᱚᱱ ᱜᱟᱹᱰᱤ ᱪᱟᱞᱟᱣ ᱨᱮᱱᱟᱜ ᱟᱣᱟᱡᱽ ᱛᱮ ᱟᱹᱰᱤ ᱠᱟᱡᱟᱠ ᱦᱟᱸᱜ ᱥᱚᱵᱫᱚᱜ ᱠᱟᱱ ᱛᱟᱦᱮᱱᱟ, ᱚᱱᱟ ᱠᱷᱟᱹᱛᱤᱨ ᱛᱮ ᱦᱚᱭᱛᱳ ᱚᱱᱟ ᱨᱚᱲ ᱢᱚᱡᱽ ᱛᱮ ᱵᱟᱝ ᱯᱮ ᱟᱸᱡᱚᱢ ᱧᱟᱢᱟ᱾ ᱛᱟᱭᱚᱢ ᱛᱮ ᱦᱟᱸᱜ ᱨᱚᱲ ᱠᱚᱫᱚ ᱵᱤᱴᱟᱜ ᱦᱩᱭᱩᱜ ᱠᱟᱱᱟ, ᱚᱨᱤᱡᱤᱱᱟᱞ ᱵᱷᱚᱭᱮᱥ ᱫᱚ ᱦᱟᱸᱜ ᱵᱟᱝ ᱯᱮ ᱟᱸᱡᱚᱢ ᱧᱟᱢ ᱮᱫᱟ, ᱡᱟᱦᱟᱸ ᱠᱚ ᱦᱚᱭᱛᱳ ᱚᱱᱟ ᱵᱷᱤᱰᱤᱭᱳ ᱨᱮᱧ ᱨᱚᱲᱮᱫ ᱠᱟᱱ ᱚᱱᱟ ᱫᱚ, ᱠᱟᱨᱚᱱ ᱜᱟᱹᱰᱤ ᱪᱟᱞᱟᱣ ᱨᱮᱱᱟᱜ ᱤᱭᱟᱹᱛᱮ, ᱚᱱᱟ ᱦᱚᱭ ᱛᱮ ᱟᱹᱰᱤ ᱠᱟᱡᱟᱠ ᱥᱟᱰᱮ ᱠᱟᱱ ᱛᱟᱦᱮᱱᱟ᱾ ᱠᱟᱠᱥᱟ ᱵᱩᱨᱩ ᱫᱚᱞᱤᱧ ᱯᱟᱨᱚᱢ ᱟᱹᱜᱩ ᱠᱮᱫᱟ ᱦᱟᱸᱜ, ᱱᱚᱜᱼᱚᱭ ᱢᱩᱪᱟᱹᱫ ᱥᱮᱫ ᱯᱮ ᱧᱮᱞ ᱧᱟᱢ ᱮᱫᱟ ᱱᱤᱛᱚᱜ ᱫᱚ᱾ ᱢᱟ ᱮᱱᱠᱷᱟᱱ ᱢᱚᱡᱽ ᱜᱮ ᱛᱟᱦᱮᱱ ᱛᱟᱵᱚᱱ ᱯᱮ, ᱱᱟᱯᱟᱭ ᱜᱮ ᱛᱟᱦᱮᱱ ᱛᱟᱵᱚᱱ ᱯᱮ, ᱟᱯᱚᱱ ᱡᱚᱱ ᱥᱮ ᱟᱯᱱᱟᱨ ᱦᱚᱲ ᱢᱚᱡᱽ ᱜᱮ ᱛᱟᱦᱮᱱ ᱦᱚᱪᱚ ᱠᱚ ᱛᱟᱵᱚᱱ ᱯᱮ᱾ ᱟᱨ ᱱᱚᱝᱠᱟᱱᱟᱜ ᱵᱷᱤᱰᱤᱭᱳ ᱪᱮᱝᱠᱟ ᱯᱮ ᱟᱹᱭᱠᱟᱹᱣ ᱫᱟ, ᱚᱱᱟ ᱚᱵᱚᱥᱥᱳᱭ ᱠᱚᱢᱮᱱᱴ ᱵᱚᱠᱥ ᱨᱮ ᱠᱚᱢᱮᱱᱴ ᱛᱟᱵᱚᱱ ᱯᱮ᱾ ᱱᱚᱝᱠᱟᱱᱟᱜ ᱯᱚᱨᱚᱵᱚᱨᱛᱤ ᱠᱟᱞ ᱨᱮ ᱟᱨᱚ ᱵᱷᱤᱰᱤᱭᱳ ᱟᱹᱜᱩ ᱦᱩᱭᱩᱜᱼᱟ ᱥᱮ ᱵᱟᱝ, ᱚᱱᱟ ᱦᱚᱸ ᱚᱵᱚᱥᱥᱳᱭ ᱠᱚᱢᱮᱱᱴ ᱵᱚᱠᱥ ᱨᱮᱯᱮ ᱠᱚᱢᱮᱱᱴ ᱫᱟᱲᱮᱭᱟᱜᱼᱟ᱾ ᱠᱟᱠᱥᱟ ᱵᱩᱨᱩ ᱪᱮᱝᱠᱟ ᱯᱮ ᱧᱮᱞ ᱠᱟᱫᱟ, ᱚᱠᱚᱭ ᱠᱚᱯᱮ ᱧᱮᱞ ᱠᱟᱫᱟ, ᱚᱱᱟ ᱦᱚᱸ ᱚᱵᱚᱥᱥᱳᱭ ᱠᱚᱢᱮᱱᱴ ᱛᱟᱵᱚᱱ ᱯᱮ᱾ ᱱᱤᱭᱟᱹ ᱫᱚ ᱡᱷᱟᱲᱠᱷᱚᱸᱰ ᱨᱟᱡᱽᱡᱚ ᱨᱮᱱᱟᱜ ᱢᱤᱫᱴᱮᱱ ᱵᱩᱨᱩ ᱛᱟᱦᱮᱸ ᱠᱟᱱᱟ, ᱡᱟᱦᱟᱸ ᱫᱚ ᱠᱟᱠᱥᱟ ᱵᱩᱨᱩ᱾